ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱹᱰᱤ ᱤᱢᱯᱚᱨᱴᱮᱱᱴ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱦᱳᱭ᱾ ᱟᱨ ᱱᱚᱣᱟ ᱵᱷᱤᱰᱤᱭᱳ ᱨᱮ ᱡᱟᱦᱟᱸ ᱠᱟᱛᱷᱟ ᱞᱟᱹᱭ ᱥᱚᱫᱚᱨ ᱦᱩᱭᱩᱜ ᱞᱟᱹᱜᱤᱫᱼᱟ, ᱱᱚᱣᱟ ᱫᱚ ᱦᱟᱸᱜ ᱟᱯᱱᱟᱨᱟᱜ ᱞᱟᱭᱤᱯᱷ ᱥᱟᱞᱟᱜ ᱦᱩᱭ ᱟᱠᱟᱱᱟ, ᱢᱮᱱᱫᱚ ᱥᱯᱮᱥᱟᱞᱤ ᱟᱹᱞᱤᱧᱟᱜ ᱞᱟᱭᱤᱯᱷ ᱥᱟᱞᱟᱜ᱾ ᱟᱨ ᱱᱩᱠᱩ ᱠᱚᱫᱚ ᱦᱟᱸᱜ ᱵᱤᱪᱟᱹᱨ ᱞᱮᱠᱟᱛᱮ ᱦᱟᱸᱜ ᱱᱚᱰᱮ ᱛᱤᱸᱜᱩ ᱦᱩᱭ ᱟᱠᱟᱱᱟ, ᱱᱩᱠᱩ ᱦᱟᱸᱜ ᱟᱠᱚᱣᱟᱜ ᱢᱚᱛᱟᱢᱚᱛ ᱠᱚ ᱞᱟᱹᱭᱟ᱾ ᱚᱱᱟ ᱥᱟᱞᱟᱜ ᱛᱮ ᱡᱟᱦᱟᱸ ᱛᱤᱱᱟᱹᱜ ᱦᱚᱲ ᱜᱮ ᱦᱟᱸᱜ ᱱᱚᱣᱟ ᱵᱷᱤᱰᱤᱭᱳ ᱵᱚᱱ ᱧᱮᱞᱮᱜᱼᱟ, ᱩᱱᱠᱩ ᱠᱚ ᱠᱚᱢᱮᱱᱴ ᱠᱟᱛᱮᱫ ᱵᱟᱲᱟᱭ ᱦᱚᱪᱚ ᱵᱚᱱ ᱯᱮ ᱡᱮ ᱚᱠᱟ ᱴᱷᱤᱠ ᱚᱠᱟ ᱵᱷᱩᱞ᱾ ᱱᱚᱣᱟ ᱵᱷᱤᱰᱤᱭᱳ ᱨᱮᱱᱟᱜ ᱴᱟᱭᱴᱮᱞ ᱡᱟᱦᱟᱸ ᱞᱮᱠᱟ ᱮᱢ ᱦᱩᱭ ᱟᱠᱟᱱᱟ, ᱵᱷᱩᱞ ᱫᱚ ᱚᱠᱚᱭᱟᱜ? ᱛᱚ ᱧᱮᱞᱟᱵᱚᱱ ᱪᱮᱫ ᱜᱷᱚᱴᱚᱱᱟ ᱜᱷᱚᱴᱟᱣ ᱟᱠᱟᱱᱟ, ᱚᱱᱟ ᱪᱮᱛᱟᱱ ᱨᱮ ᱦᱟᱸᱜ ᱡᱚᱛᱚ ᱦᱚᱲ ᱜᱮ ᱢᱚᱛᱟᱢᱚᱛ ᱱᱟᱥᱮᱱᱟᱜ ᱵᱚᱱ ᱞᱟᱹᱭ ᱧᱚᱜᱟ ᱟᱨ ᱧᱮᱞ ᱠᱟᱛᱮᱫ ᱦᱟᱸᱜ ᱟᱞᱚᱵᱚᱱ ᱥᱠᱤᱯ ᱢᱟ᱾ ᱦᱳᱭ᱾ ᱛᱚ ᱟᱯᱮ ᱯᱮ ᱵᱟᱲᱟᱭᱟ ᱪᱮᱫ ᱠᱟᱛᱷᱟ ᱦᱟᱸᱜ? ᱚᱱᱟ ᱫᱚ ᱱᱚᱰᱮ ᱵᱤᱱ ᱟᱹᱜᱩ ᱟᱠᱟᱫ ᱞᱮᱭᱟ, ᱟᱫᱚ ᱪᱮᱫ ᱞᱮ ᱢᱮᱱᱟ, ᱴᱟᱴᱠᱟ ᱢᱟᱴᱠᱟ ᱫᱚ᱾ ᱵᱟᱯᱮ ᱵᱟᱲᱟᱭ ᱠᱟᱜ? ᱵᱟᱝ ᱜᱮ᱾ ᱴᱷᱤᱠ ᱜᱮᱭᱟ, ᱛᱚᱵᱮ ᱚᱱᱟ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱛᱚ ᱤᱧ ᱫᱚ ᱦᱟᱸᱜ ᱟᱯᱮ ᱜᱤᱧ ᱞᱟᱹᱭ ᱟᱯᱮᱭᱟ, ᱱᱚᱣᱟ ᱟᱵᱚᱣᱟᱜ ᱠᱟᱛᱷᱟ ᱦᱟᱸᱜ ᱫᱤᱥᱚᱢ ᱦᱚᱲ ᱠᱚ ᱟᱸᱡᱚᱢᱟ᱾ ᱦᱩᱭᱱᱟ? ᱴᱷᱤᱠ ᱜᱮᱭᱟ, ᱴᱷᱤᱠ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱥᱟᱯᱳᱡᱽ ᱢᱤᱫᱴᱟᱝ ᱡᱟᱭᱜᱟ ᱨᱮ ᱡᱟᱦᱟᱱᱟᱜ ᱜᱮ ᱢᱤᱫᱴᱟᱝ ᱯᱨᱳᱜᱨᱟᱢ ᱦᱩᱭᱩᱜ ᱠᱟᱱᱟ᱾ ᱦᱮᱸ᱾ ᱦᱩᱭᱱᱟ? ᱡᱟᱛᱨᱟ ᱜᱮ ᱦᱩᱭᱩᱜ ᱠᱟᱱᱟ᱾ ᱦᱮᱸ, ᱡᱟᱛᱨᱟ ᱯᱨᱳᱜᱨᱟᱢ᱾ ᱡᱟᱛᱨᱟ ᱦᱩᱭᱩᱜ ᱠᱟᱱᱟ᱾ ᱦᱩᱭᱱᱟ? ᱟᱢᱮᱢ ᱪᱟᱞᱟᱣᱮᱱᱟ ᱡᱟᱛᱨᱟ ᱧᱮᱞ᱾ ᱦᱮᱸ᱾ ᱦᱮᱸ? ᱦᱮᱸ᱾ ᱢᱤᱫᱴᱟᱝ ᱢᱚᱴᱚᱨ ᱥᱟᱭᱠᱮᱞ ᱛᱮ, ᱵᱟᱭᱤᱠ ᱛᱮ᱾ ᱦᱮᱸ, ᱵᱟᱭᱤᱠ ᱛᱤᱧ ᱪᱟᱞᱟᱜᱼᱟ᱾ ᱨᱩᱣᱟᱹᱲ ᱮᱱᱟᱢ᱾ ᱨᱩᱣᱟᱹᱲᱟᱹᱧ᱾ ᱨᱩᱣᱟᱹᱲ ᱚᱠᱛᱚ ᱚᱲᱟᱜ ᱫᱚ ᱵᱟᱢ ᱥᱮᱴᱮᱨ ᱟᱠᱟᱱᱟ, ᱮᱠᱥᱤᱰᱮᱱᱴ ᱮᱱᱟᱢ᱾ ᱦᱮᱸᱥ᱾ ᱢᱟᱱᱮ ᱡᱟᱛᱨᱟ ᱠᱷᱚᱱᱤᱧ ᱨᱩᱣᱟᱹᱲ ᱠᱟᱱᱟ, ᱮᱠᱥᱤᱰᱮᱱᱴ ᱮᱱᱟᱹᱧ᱾ ᱮᱠᱥᱤᱰᱮᱱᱴ ᱮᱱᱟᱢ᱾ ᱦᱚᱸ᱾ ᱟᱨ ᱮᱠᱥᱤᱰᱮᱱᱴ ᱠᱟᱛᱮ ᱜᱟᱹᱰᱤ ᱨᱟᱹᱯᱩᱫ ᱮᱱ ᱛᱟᱢᱟ᱾ ᱦᱩᱭᱱᱟ? ᱦᱚᱲ ᱫᱚ ᱵᱟᱹᱧ ᱪᱤᱠᱟᱹ ᱟᱠᱟᱱᱟ ᱛᱚ? ᱵᱟᱢ ᱪᱤᱠᱟᱹ ᱟᱠᱟᱱᱟ᱾ ᱦᱚᱸ, ᱴᱷᱤᱠ᱾ ᱜᱟᱹᱰᱤ ᱱᱤᱛᱚᱜ ᱡᱚᱠᱷᱚᱱᱮᱢ ᱨᱤᱯᱮᱭᱟᱨᱤᱝ ᱮᱜᱼᱟ, 30,000 ᱴᱟᱠᱟ ᱠᱷᱚᱨᱪᱚᱜ ᱠᱟᱱᱟ᱾ 30,000 ᱴᱟᱠᱟ? 30,000 ᱴᱟᱠᱟ᱾ ᱩᱱ ᱢᱟᱨᱟᱝ ᱤᱧ ᱨᱟᱹᱯᱩᱫ ᱠᱟᱜᱼᱟ ᱱᱟᱦᱟᱜ ᱛᱚᱵᱮ ᱫᱚ᱾ ᱡᱟᱦᱟᱸ ᱞᱮᱠᱟ ᱜᱮ ᱨᱟᱹᱯᱩᱫ ᱟᱠᱟᱱᱟ, ᱵᱟᱨ ᱠᱷᱚᱸᱰᱤ ᱟᱠᱟᱱᱟ, ᱡᱚᱛᱚᱱᱟᱜ ᱪᱮᱪᱤᱥ ᱠᱚ ᱰᱮᱢᱮᱡᱽ ᱟᱠᱟᱱᱟ᱾ 30,000 ᱡᱮ ᱠᱷᱚᱨᱪᱚᱜ ᱠᱟᱱᱟ, ᱚᱱᱟ 30,000 ᱱᱤᱛᱚᱜ ᱟᱢᱮᱢ ᱮᱢᱟ ᱥᱮ ᱡᱟᱦᱟᱸᱭ ᱡᱟᱛᱨᱟᱭ ᱠᱚᱨᱟᱣ ᱦᱚᱪᱚᱭ ᱛᱟᱦᱮᱸᱫ ᱟᱭ ᱠᱩᱢᱩᱴ ᱠᱚᱲᱟ, ᱩᱱᱠᱩ ᱠᱚ ᱮᱢᱚᱜᱼᱟ? ᱱᱚᱣᱟ ᱢᱟ ᱚᱵᱷᱤᱭᱟᱥᱞᱤ ᱡᱟᱦᱟᱸᱭ ᱦᱚᱸ ᱢᱮᱱ ᱫᱟᱲᱮᱭᱟᱜᱼᱟ, ᱯᱷᱚᱴ ᱢᱮᱨᱮ ᱱᱚᱰᱮ ᱩᱭᱦᱟᱹᱨ ᱨᱮᱱᱟᱜ ᱜᱮ ᱵᱟᱹᱪᱩᱜᱼᱟ᱾ ᱡᱟᱦᱟᱸᱭ ᱨᱟᱹᱯᱩᱫᱟ ᱜᱟᱹᱰᱤ, ᱩᱱᱤᱜᱮ ᱜᱟᱹᱰᱤ ᱫᱚᱭ ᱥᱟᱡᱟᱣᱟ᱾ ᱩᱱᱤᱜᱮ ᱜᱟᱹᱰᱤ ᱮᱴᱟᱜ ᱦᱚᱲ ᱫᱚ ᱪᱮᱫᱟᱜ, ᱪᱮᱫ ᱛᱟᱭ ᱪᱟᱞᱟᱜ ᱠᱟᱱᱛᱮ ᱩᱱᱤ ᱫᱚᱭ ᱥᱟᱡᱟᱣᱟ ᱢᱟᱥᱮ? ᱢᱟᱱᱮ ᱩᱱᱤ ᱡᱟᱛᱨᱟ ᱠᱩᱢᱩᱴ ᱠᱚᱲᱟ ᱵᱟᱭ ᱥᱟᱡᱟᱣᱟ᱾ ᱩᱱᱤ ᱫᱚ ᱪᱮᱫ ᱛᱟᱭ ᱪᱟᱞᱟᱜ ᱠᱟᱱᱟ? ᱟᱪᱪᱷᱟ, ᱚ, ᱱᱚᱣᱟ ᱦᱩᱭᱱᱟ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟ᱾ ᱟᱨᱦᱚᱸ ᱢᱮᱱᱟᱜ ᱜᱮᱭᱟ? ᱟᱨ ᱚᱱᱟ ᱠᱟᱛᱷᱟ ᱜᱮ᱾ ᱦᱚᱸ, ᱟᱨ ᱢᱤᱫ ᱨᱚᱠᱚᱢ ᱛᱤᱧ ᱞᱟᱹᱭᱟᱢ ᱠᱟᱱᱟ᱾ ᱦᱮᱸ᱾ ᱢᱤᱫᱴᱟᱝ ᱜᱟᱛᱮ ᱜᱤᱫᱽᱨᱟᱹ ᱵᱟᱯᱞᱟᱜ ᱠᱟᱱᱟᱭ᱾ ᱟᱢᱮ ᱦᱚᱦᱚᱣᱟᱫ ᱢᱮᱭᱟ᱾ ᱥᱮᱢ ᱤᱱᱟᱹ ᱥᱤᱪᱩᱭᱮᱥᱚᱱ ᱜᱮ᱾ ᱦᱮᱸ᱾ ᱜᱟᱹᱰᱤ ᱛᱮ ᱪᱟᱞᱟᱣᱱᱟ, ᱨᱩᱣᱟᱹᱲ ᱡᱚᱠᱷᱚᱡ ᱮᱢ ᱮᱠᱥᱤᱰᱮᱱᱴ ᱮᱱᱟ᱾ ᱛᱚᱵᱮ ᱚᱱᱠᱟ ᱜᱮ ᱯᱩᱭᱥᱟᱹ ᱠᱷᱚᱨᱪᱚᱭᱮᱱᱟ 30,000 ᱴᱟᱠᱟ᱾ ᱚᱱᱟ ᱯᱩᱭᱥᱟᱹ ᱫᱚ ᱩᱱᱤ ᱡᱟᱦᱟᱸᱭ ᱵᱟᱯᱞᱟᱜ ᱠᱟᱱᱟᱭ ᱩᱱᱤ ᱮᱢᱚᱜᱼᱟᱭ ᱥᱮ ᱡᱟᱦᱟᱸᱭ ᱮᱠᱥᱤᱰᱮᱱᱴ ᱠᱟᱱᱟᱭ? ᱟᱨᱮ, ᱱᱚᱣᱟ ᱫᱚ ᱧᱮᱞ ᱧᱟᱢᱚᱜ ᱠᱟᱛᱷᱟ ᱠᱟᱱ ᱫᱚ᱾ ᱟᱢ ᱜᱮᱢ ᱮᱢᱚᱜᱼᱟ᱾ ᱱᱤᱦᱟᱹᱛᱤ ᱟᱢ ᱜᱮᱢ ᱮᱠᱥᱤᱰᱮᱱᱴ ᱵᱟᱞᱟ ᱜᱮ᱾ ᱪᱮᱫᱟᱜ ᱥᱮ ᱚᱱᱟ ᱵᱟᱯᱞᱟ ᱨᱮᱫᱚ ᱩᱱᱟᱹᱜ ᱦᱚᱲ ᱠᱚ ᱪᱟᱞᱟᱜ ᱠᱟᱱᱟ᱾ ᱦᱳᱭ᱾ ᱟᱪᱪᱷᱟ᱾ ᱩᱱᱟᱹᱜ ᱦᱚᱲ ᱵᱷᱤᱛᱨᱤ ᱠᱷᱚᱱ ᱡᱩᱫᱤ ᱯᱮ ᱯᱩᱱ ᱦᱚᱲ ᱜᱟᱱ ᱦᱚᱸᱠᱚ ᱮᱠᱥᱤᱰᱮᱱᱴᱚᱜᱼᱟ, 30 30 ᱫᱚᱨᱮ ᱵᱟᱯᱞᱟ ᱦᱚᱲ ᱜᱮ ᱮᱢᱚᱜᱼᱟ᱾ ᱛᱟᱨ ᱢᱟᱱᱮ ᱵᱟᱯᱞᱟ ᱦᱚᱲᱮ ᱮᱢᱟ, ᱚᱱᱟ ᱫᱚ ᱵᱟᱭ ᱥᱚᱢᱵᱷᱚᱵᱚᱜᱼᱟ᱾ ᱟᱢ ᱜᱮᱢ ᱮᱢᱚᱜᱼᱟ᱾ ᱚᱱᱟ ᱡᱟᱦᱟᱸᱭ ᱮᱠᱥᱤᱰᱮᱱᱴᱟ ᱩᱱᱤ ᱮᱢᱚᱜᱼᱟᱭ ᱥᱮ᱾ ᱡᱚᱢ ᱡᱚᱠᱷᱟᱜ ᱢᱟ ᱚᱸᱰᱮ ᱢᱟ ᱮᱜᱽᱨᱤᱢᱮᱱᱴ ᱢᱟ ᱵᱟᱝ ᱦᱩᱭ ᱟᱠᱟᱱᱟ ᱡᱮ ᱡᱚᱡᱚᱢᱮᱢ ᱦᱤᱡᱩᱜ ᱠᱟᱱ, ᱢᱟᱱᱮ ᱮᱠᱥᱤᱰᱮᱱᱴᱚᱜ ᱠᱷᱟᱱ ᱫᱚ ᱤᱧ ᱜᱮ ᱦᱟᱸᱜ ᱤᱧ ᱵᱟᱝ, ᱵᱟᱝ, ᱚᱱᱠᱟ ᱢᱟ ᱵᱟᱝ, ᱚᱱᱠᱟ ᱢᱟ ᱵᱟᱝ᱾ ᱦᱚᱦᱚ ᱟᱠᱟᱱᱟᱢ, ᱟᱢᱟᱜ ᱨᱟᱹᱥᱠᱟᱹ ᱛᱮᱢ ᱪᱟᱞᱟᱣ ᱟᱢᱟᱜ ᱨᱟᱹᱥᱠᱟᱹ ᱛᱮᱢ ᱪᱟᱞᱟᱣ ᱟᱠᱟᱱᱟ᱾ ᱟᱢᱟᱜ ᱨᱟᱹᱥᱠᱟᱹ ᱛᱮ᱾ ᱦᱮᱸ᱾ ᱱᱚᱸᱰᱮ ᱫᱚ ᱨᱟᱹᱥᱠᱟᱹ ᱫᱚ ᱟᱢᱟᱜ᱾ ᱦᱮᱸ ᱥᱮ ᱵᱟᱝ? ᱦᱳᱭ, ᱨᱟᱹᱥᱠᱟᱹ ᱫᱚ ᱤᱧᱟᱹᱜ ᱥᱮ᱾ ᱨᱟᱹᱥᱠᱟᱹ ᱫᱚ ᱟᱢᱟᱜ᱾ ᱡᱩᱫᱤᱢ ᱮᱠᱥᱤᱰᱮᱱᱴ ᱟᱠᱟᱱᱟ, ᱛᱚᱵᱮ ᱥᱟᱨᱦᱟᱣ ᱦᱚᱸ ᱟᱢ ᱜᱮ ᱦᱩᱭᱟᱢ᱾ ᱥᱟᱨᱦᱟᱣ ᱦᱚᱸ ᱱᱤᱡᱮ ᱜᱮ ᱱᱚᱸᱰᱮ ᱫᱚ ᱦᱟᱸᱜ ᱥᱤᱫᱷᱟᱹ ᱥᱤᱫᱷᱟᱹ ᱧᱮᱞᱚᱜᱚᱜ ᱠᱟᱱᱟ᱾ ᱧᱮᱞᱚᱜᱚᱜ ᱠᱟᱱᱟ ᱠᱟᱛᱷᱟ᱾ ᱛᱚᱵᱮ ᱯᱷᱟᱭᱱᱟᱞᱤ ᱠᱟᱛᱷᱟ ᱵᱟᱰᱟᱭᱱᱟ ᱡᱮ ᱦᱚᱦᱚ ᱦᱚᱲᱟᱜ ᱫᱚ ᱵᱷᱩᱞ ᱵᱟᱹᱱᱩᱜ᱾ ᱦᱚᱦᱚ ᱦᱚᱲᱟᱜ ᱫᱚ ᱪᱮᱫ ᱵᱷᱩᱞ? ᱩᱱᱤ ᱫᱚ ᱫᱤᱥᱚᱢ ᱦᱚᱲᱮ ᱦᱚᱦᱚ ᱟᱠᱚ ᱠᱟᱱᱟ᱾ ᱟᱪᱪᱷᱟ᱾ ᱫᱤᱥᱚᱢ ᱦᱚᱲᱮ ᱦᱚᱦᱚ ᱟᱠᱚ ᱠᱟᱱᱟ, ᱟᱠᱚ ᱠᱚ ᱦᱤᱡᱩᱜ ᱠᱟᱱᱟ, ᱤᱱᱡᱚᱭᱮᱫᱼᱟ ᱠᱚ ᱟᱡᱟᱜ ᱡᱟᱭᱜᱟ ᱨᱮ, ᱨᱩᱣᱟᱹᱲ ᱠᱟᱱᱟ ᱠᱚ᱾ ᱨᱩᱣᱟᱹᱲ ᱡᱚᱠᱷᱚᱱ ᱚᱠᱚᱭ ᱪᱮᱫ ᱮ ᱪᱤᱠᱟᱹᱜ ᱠᱟᱱᱟ, ᱚᱱᱟ ᱫᱚ ᱱᱩᱭᱟᱜ ᱫᱟᱭᱤᱛᱛᱚ ᱫᱚ ᱪᱟᱞᱟᱜ᱾ ᱟᱯᱟᱱ ᱟᱹᱯᱤᱱᱟᱜ ᱫᱟᱭᱤᱛᱛᱚ᱾ ᱟᱯᱟᱱ ᱟᱹᱯᱤᱱᱟᱜ ᱫᱟᱭᱤᱛᱛᱚ ᱛᱮ᱾ ᱢᱤᱫᱴᱮᱱ ᱫᱩᱞᱟᱹᱲ ᱜᱟᱛᱮ, ᱤᱧᱮ ᱦᱚᱦᱚ ᱟᱹᱫᱤᱧᱟ, ᱧᱮᱯᱮᱞᱚᱜ ᱤᱧ ᱪᱟᱞᱟᱣᱮᱱᱟ᱾ ᱦᱮᱸ᱾ ᱨᱩᱣᱟᱹᱲ ᱡᱚᱠᱷᱚᱱ ᱤᱧ ᱮᱠᱥᱤᱰᱮᱱᱴ ᱮᱱᱟ, ᱫᱩᱞᱟᱹᱲ ᱜᱟᱛᱮᱭᱟᱜ ᱨᱤᱠᱥ ᱫᱚ ᱵᱟᱹᱱᱩᱜ᱾ ᱫᱩᱞᱟᱹᱲ ᱜᱟᱛᱮᱭᱟᱜ ᱨᱤᱠᱥ ᱫᱚ ᱵᱟᱹᱪᱩᱜᱼᱟ᱾ ᱡᱮ ᱤᱧᱤᱧ ᱫᱚᱥ ᱫᱟᱲᱮᱭᱟᱭ ᱠᱤ ᱫᱩᱞᱟᱹᱲ ᱜᱟᱛᱮ ᱪᱮᱫᱟᱜ ᱮᱢ ᱦᱚᱦᱚ ᱟᱹᱫᱤᱧᱟ, ᱚᱱᱟ ᱠᱷᱟᱹᱛᱤᱨ ᱤᱧ ᱮᱠᱥᱤᱰᱮᱱᱴ ᱮᱱᱟ? ᱵᱟᱝᱟ, ᱚᱱᱟ ᱠᱟᱛᱷᱟ ᱫᱚ ᱵᱟᱝᱟ᱾ ᱛᱚᱢ ᱞᱟᱹᱭᱟᱭ ᱠᱷᱟᱱ ᱩᱱᱤ ᱠᱟᱹᱴᱤᱡ ᱮ ᱫᱩᱠ ᱮ ᱵᱩᱡᱷᱟᱹᱣᱟ᱾ ᱫᱩᱠ ᱮ ᱵᱩᱡᱷᱟᱹᱣᱟᱭ, ᱠᱤᱱᱛᱩ ᱨᱤᱠᱥ ᱫᱚ ᱵᱟᱭ ᱦᱟᱛᱟᱣᱟ᱾ ᱨᱤᱠᱥ ᱫᱚ ᱵᱟᱭ ᱦᱟᱛᱟᱣᱟ᱾ ᱟᱪᱪᱷᱟ᱾ ᱡᱩᱫᱤ ᱟᱡ ᱴᱷᱮᱱ ᱤᱱᱟᱹᱜ ᱢᱮᱱᱟᱜᱼᱟ, ᱦᱳᱭ, ᱡᱟᱦᱟᱸ ᱥᱚᱢᱵᱷᱚᱵ ᱛᱟᱭ ᱢᱮᱱᱟᱜᱼᱟ, ᱮᱱᱠᱷᱟᱱ ᱟᱢᱮ ᱮᱢ ᱜᱚᱲᱚ ᱟᱢᱟ᱾ ᱟᱪᱪᱷᱟ, ᱢᱤᱫᱴᱮᱱ ᱡᱟᱭᱜᱟ ᱨᱮ ᱤᱱᱴᱟᱨᱵᱷᱤᱭᱩ ᱦᱩᱭᱩᱜ ᱠᱟᱱᱟ᱾ ᱦᱮᱸ᱾ ᱤᱱᱴᱟᱨᱵᱷᱤᱭᱩ ᱦᱩᱭᱩᱜ ᱠᱟᱱᱟ, ᱠᱳᱢᱯᱟᱱᱤ ᱠᱚ ᱤᱱᱴᱟᱨᱵᱷᱤᱭᱩ, ᱟᱢᱮᱢ ᱪᱟᱞᱟᱣᱮᱱᱟ, ᱤᱱᱴᱟᱨᱵᱷᱤᱭᱩᱢ ᱮᱢ ᱠᱮᱜᱼᱟᱢ, ᱨᱩᱣᱟᱹᱲ ᱮᱱᱟ᱾ ᱨᱩᱣᱟᱹᱲ ᱡᱚᱠᱷᱟᱡ ᱮᱢ ᱮᱠᱥᱤᱰᱮᱱᱴ ᱮᱱᱟ, ᱛᱟᱨ ᱢᱟᱱᱮ ᱤᱱᱴᱟᱨᱵᱷᱤᱭᱩ ᱦᱚᱲᱟᱜ ᱵᱷᱩᱞ ᱫᱚ ᱵᱟᱹᱱᱩᱜᱼᱟ᱾ ᱚᱸᱰᱮ ᱫᱚ ᱪᱤᱠᱟᱹᱛᱮ ᱵᱷᱩᱞ ᱫᱚ ᱦᱩᱭᱩᱜᱼᱟ? ᱟᱹᱰᱤ ᱜᱟᱱ ᱦᱚᱲ ᱠᱚ ᱪᱟᱞᱟᱣ ᱠᱟᱱᱟ ᱤᱱᱴᱟᱨᱵᱷᱤᱭᱩ ᱮᱢᱚᱜ᱾ ᱩᱱᱟᱹᱜ ᱜᱟᱱ ᱦᱚᱲ ᱵᱷᱤᱛᱨᱤ ᱠᱷᱚᱱ ᱟᱢᱮᱢ ᱮᱠᱥᱤᱰᱮᱱᱴ ᱟᱠᱟᱱᱟ, ᱚᱱᱟ ᱫᱚ ᱩᱱᱤ ᱫᱚ ᱠᱳᱢᱯᱟᱱᱤ ᱵᱟᱭ ᱵᱩᱡᱷᱟᱹᱣᱟ᱾ ᱟᱪᱪᱷᱟ᱾ ᱚᱱᱠᱟ ᱜᱮ ᱧᱮᱧᱮᱞ ᱵᱚᱱ ᱪᱟᱞᱟᱜ ᱠᱟᱱᱟ ᱢᱤᱫᱴᱟᱝ ᱡᱟᱭᱜᱟ ᱨᱮ᱾ ᱧᱮᱧᱮᱞ ᱢᱤᱫᱴᱟᱝ ᱡᱤᱱᱤᱥ ᱧᱮᱧᱮᱞ ᱠᱤ ᱢᱤᱫᱴᱟᱝ ᱪᱤᱲᱤᱭᱟᱠᱷᱟᱱᱟ ᱵᱚᱱ ᱪᱟᱞᱟᱜ ᱠᱟᱱᱟ᱾ ᱪᱤᱲᱤᱭᱟᱠᱷᱟᱱᱟ ᱢᱤᱫᱴᱟᱝ ᱵᱚᱱ ᱪᱟᱞᱟᱜ ᱠᱟᱱᱟ, ᱡᱩ᱾ ᱪᱟᱞᱟᱜ ᱠᱟᱱᱟ, ᱢᱤᱫᱴᱟᱝ ᱡᱩ ᱵᱚᱱ ᱪᱟᱞᱟᱜ ᱠᱟᱱᱟ, ᱧᱮᱞ ᱠᱮᱜᱼᱟ ᱵᱚᱱ ᱵᱚᱥ ᱛᱮᱵᱚᱱ ᱪᱟᱞᱟᱣᱟ᱾ ᱪᱟᱞᱟᱣᱮᱱᱟ᱾ ᱨᱩᱣᱟᱹᱲ ᱡᱚᱠᱷᱟᱡ ᱵᱚᱥ ᱯᱟᱞᱴᱤᱭᱮᱱᱟ᱾ ᱯᱟᱞᱴᱤᱭᱮᱱᱟ᱾ ᱯᱟᱞᱴᱤᱭᱮᱱᱟ, 10 ᱞᱳᱠ ᱦᱚᱲ ᱠᱚ ᱜᱚᱡ ᱮᱱᱟ᱾ ᱜᱚᱡ ᱮᱱᱟ᱾ ᱛᱚᱵᱮ 10 ᱞᱳᱠ ᱦᱚᱲ ᱟᱯᱟᱱ ᱟᱹᱯᱤᱱᱟᱜ ᱨᱤᱠᱥ ᱛᱮᱵᱚᱱ ᱪᱟᱞᱟᱣᱮᱱᱟ, ᱟᱵᱚ ᱜᱮ ᱚᱱᱟ ᱨᱮᱱᱟᱜ ᱚᱥᱩᱵᱤᱫᱷᱟ ᱫᱚ, ᱟᱵᱚ ᱜᱮ ᱚᱱᱟ ᱨᱮᱱᱟᱜ ᱫᱟᱭᱤᱛᱛᱚ ᱥᱮ ᱩᱱᱤ ᱡᱮ ᱡᱟᱦᱟᱸᱭ ᱪᱤᱲᱤᱭᱟᱠᱷᱟᱱᱟᱭ ᱠᱷᱩᱞᱟᱹᱣ ᱠᱟᱜᱼᱟᱭ, ᱩᱱᱤ ᱪᱤᱲᱤᱭᱟᱠᱷᱟᱱᱟ ᱵᱟᱞᱟ ᱫᱟᱭᱤᱛᱛᱚ? ᱪᱤᱲᱤᱭᱟᱠᱷᱟᱱᱟ ᱢᱟ ᱩᱱᱟᱹᱜ ᱦᱚᱲ ᱠᱚ ᱪᱟᱞᱟᱜ ᱠᱟᱱᱟ᱾ ᱦᱳᱭ, ᱦᱳᱭ᱾ ᱩᱱᱟᱹᱜ ᱦᱚᱲᱟᱜ ᱨᱤᱠᱥ ᱫᱚ ᱪᱮᱫ ᱟᱡ ᱮ ᱦᱟᱛᱟᱣᱟᱭ? ᱦᱟᱛᱟᱣᱟᱭ? ᱟᱪᱪᱷᱟ, ᱱᱚᱣᱟ ᱫᱚ ᱟᱯᱟᱱ ᱟᱹᱯᱤᱱᱟᱜ ᱨᱤᱠᱥ᱾ ᱟᱯᱟᱱ ᱟᱹᱯᱤᱱᱟᱜ ᱨᱤᱠᱥ ᱥᱮ ᱱᱚᱣᱟ ᱫᱚ᱾ ᱟᱪᱪᱷᱟ, ᱴᱷᱤᱠ ᱠᱟᱛᱷᱟ᱾ ᱱᱚᱣᱟ ᱡᱤᱱᱤᱥᱴᱟ ᱤᱧᱟᱹᱜ ᱞᱟᱭᱤᱯᱷ ᱥᱟᱞᱟᱜ ᱦᱩᱭ ᱟᱠᱟᱱᱟ᱾ ᱟᱹᱵᱤᱱᱟᱜ ᱞᱟᱭᱤᱯᱷ ᱥᱟᱞᱟᱜ? ᱦᱳᱭ, ᱥᱟᱱᱟᱢ ᱱᱚᱣᱟ ᱢᱟ ᱛᱚ ᱵᱟᱹᱵᱤᱱ ᱞᱟᱹᱭ ᱠᱟᱫ ᱛᱤᱥ ᱦᱚᱸ᱾ ᱵᱟᱹᱧ ᱞᱟᱹᱭ ᱠᱟᱜᱼᱟ, ᱢᱮᱱᱠᱷᱟᱱ ᱤᱧᱟᱹᱜ ᱞᱟᱭᱤᱯᱷ ᱥᱟᱞᱟᱜ ᱚᱱᱠᱟ ᱦᱩᱭ ᱟᱠᱟᱱᱟ, ᱱᱚᱣᱟ ᱫᱚ ᱦᱟᱸᱜ ᱵᱟᱝ ᱞᱟᱹᱭ ᱟᱠᱟᱱᱟ᱾ ᱛᱚ ᱡᱤᱱᱤᱥ ᱫᱚ ᱦᱩᱭᱩᱜ ᱠᱟᱱᱟ, ᱚᱱᱠᱟ ᱜᱮ ᱢᱤᱫᱴᱟᱝ ᱜᱟᱛᱮ ᱜᱤᱫᱽᱨᱟᱹ ᱤᱧ ᱦᱚᱸ ᱢᱤᱫᱴᱟᱝ ᱠᱟᱹᱢᱤ ᱨᱤᱧ ᱦᱚᱦᱚᱣᱟᱫᱮ ᱛᱟᱦᱮᱸᱫ᱾ ᱟᱪᱪᱷᱟ᱾ ᱦᱩᱭᱱᱟ? ᱦᱚᱸ᱾ ᱜᱟᱛᱮ ᱜᱤᱫᱽᱨᱟᱹᱧ ᱦᱚᱦᱚᱣᱟᱫᱮᱭᱟ᱾ ᱦᱚᱸ᱾ ᱟᱪᱪᱷᱟ, ᱨᱩᱣᱟᱹᱲ ᱚᱠᱛᱚ ᱤᱧ ᱫᱚ ᱦᱟᱸᱜ ᱚᱲᱟᱜ ᱤᱧ ᱥᱮᱴᱮᱨ ᱮᱱᱟ, ᱢᱮᱱᱠᱷᱟᱱ ᱩᱱᱤ ᱫᱚ ᱦᱟᱸᱜ ᱵᱟᱭ ᱥᱮᱴᱮᱨ ᱞᱮᱱᱟᱭ᱾ ᱟᱨ ᱠᱤᱪᱷᱤ ᱜᱟᱱ ᱦᱚᱨ ᱛᱟᱦᱮᱸ ᱠᱟᱱᱟ ᱚᱲᱟᱜ ᱥᱮᱴᱮᱨᱚᱜ ᱵᱟᱠᱷᱨᱟ, ᱚᱸᱰᱮ ᱮᱠᱥᱤᱰᱮᱱᱴ ᱮᱱᱟᱭ ᱢᱚᱴᱚᱨ ᱥᱟᱭᱠᱮᱞ ᱛᱮ᱾ ᱢᱟᱱᱮ ᱵᱷᱮᱜᱟᱨ ᱵᱷᱮᱜᱟᱨ ᱜᱮᱵᱤᱱ ᱦᱤᱡᱩᱜ ᱠᱟᱱᱟ? ᱵᱷᱮᱜᱟᱨ ᱜᱮᱞᱤᱧ ᱦᱤᱡᱩᱜ ᱠᱟᱱ ᱛᱟᱦᱮᱸᱫ, ᱩᱱᱤ ᱮᱠᱥᱤᱰᱮᱱᱴ ᱮᱱᱟᱭ᱾ ᱟᱪᱪᱷᱟ᱾ ᱟᱪᱪᱷᱟ, ᱮᱠᱥᱤᱰᱮᱱᱴ ᱮᱱ ᱠᱷᱟᱱ ᱤᱱᱟᱹ ᱯᱚᱨᱮ ᱱᱟᱥᱮᱱᱟᱜ ᱟᱡ ᱫᱚᱭ ᱡᱚᱠᱷᱚᱢᱮᱱᱟᱭ, ᱦᱮᱸ᱾ ᱜᱟᱹᱰᱤ ᱫᱚ ᱯᱩᱨᱟᱹ ᱡᱚᱠᱷᱚᱢᱮᱱᱟᱭ, ᱜᱟᱹᱰᱤ ᱫᱚ ᱵᱟᱨ ᱯᱷᱟᱲ ᱩᱛᱟᱹᱨ ᱮᱱᱟ᱾ ᱜᱟᱹᱰᱤ ᱫᱚ ᱯᱩᱨᱟᱹ ᱵᱟᱨ ᱯᱷᱟᱲ ᱩᱛᱟᱹᱨ ᱮᱱᱟ᱾ ᱜᱟᱹᱰᱤ ᱵᱟᱨ ᱯᱷᱟᱲᱮᱱ ᱛᱟᱭᱟ᱾ ᱦᱮᱸ᱾ ᱟᱨ ᱜᱟᱹᱰᱤ ᱦᱚᱸ ᱜᱮᱨᱮᱡᱽ ᱨᱮ ᱮᱢ ᱮᱱᱟ᱾ ᱦᱮᱸ᱾ ᱜᱮᱨᱮᱡᱽ ᱨᱮᱠᱚ ᱵᱤᱞ ᱠᱮᱜᱼᱟ, ᱜᱟᱹᱰᱤ ᱨᱤᱯᱮᱭᱟᱨᱤᱝ ᱵᱚᱨᱟᱛ ᱠᱟᱛᱮ ᱡᱚᱠᱷᱚᱱ ᱠᱚ ᱵᱤᱞ ᱠᱮᱜᱼᱟ, 30,000 ᱴᱟᱠᱟ ᱵᱤᱞ ᱮᱱᱟ᱾ 30,000 ᱴᱟᱠᱟ ᱵᱤᱞ ᱮᱱᱟ᱾ 30,000 ᱴᱟᱠᱟ ᱵᱤᱞ ᱮᱱᱟ᱾ ᱱᱤᱛᱚᱜ ᱩᱱᱤ ᱜᱟᱛᱮ ᱜᱤᱫᱽᱨᱟᱹ ᱦᱚᱸᱭ ᱴᱷᱤᱠ ᱜᱮᱭᱟᱭ, ᱳᱠᱮ ᱜᱮᱭᱟᱭ, ᱵᱮᱥ ᱜᱮᱭᱟ᱾ 30,000 ᱴᱟᱠᱟ ᱵᱤᱞ ᱟᱠᱟᱱᱟ᱾ ᱛᱟᱦᱞᱮ ᱩᱱᱤ ᱮᱢ ᱠᱮᱫ ᱛᱮ ᱜᱟᱹᱰᱤ ᱟᱹᱜᱩ ᱦᱩᱭᱩᱜᱼᱟ? ᱵᱟᱝ, ᱱᱚᱜᱼᱚᱭ ᱱᱚᱰᱮ ᱜᱮ ᱮᱴᱠᱮᱴᱚᱬᱮ ᱮᱱᱟ᱾ ᱱᱚᱰᱮ, ᱟᱪᱪᱷᱟ, ᱱᱚᱰᱮ ᱫᱚ ᱩᱱᱤ ᱜᱟᱛᱮ ᱜᱤᱫᱽᱨᱟᱹ ᱜᱮ ᱚᱱᱟ 30,000 ᱮ ᱮᱢᱚᱜ ᱟᱭ, ᱥᱮ ᱤᱧ ᱡᱤᱧ ᱦᱚᱦᱚᱣᱟᱫᱮ ᱛᱟᱦᱮᱸᱜᱼᱟ, ᱤᱧᱤᱧ ᱮᱢᱚᱜᱼᱟ ᱚᱱᱟ 30,000? ᱟᱡ ᱜᱮ᱾ ᱟᱡ ᱮ ᱮᱢᱚᱜᱼᱟ᱾ ᱦᱮᱸ? ᱱᱚᱰᱮ ᱢᱤᱫᱴᱟᱝ ᱡᱤᱱᱤᱥ ᱧᱮᱞᱚᱜ ᱠᱟᱱᱟ, ᱦᱮᱸ᱾ ᱜᱟᱹᱰᱤ ᱪᱟᱹᱞᱩ ᱞᱮᱜᱼᱟᱭ ᱚᱠᱚᱭ? ᱟᱡ᱾ ᱟᱡ ᱮ ᱪᱟᱹᱞᱩ ᱞᱮᱜᱼᱟ᱾ ᱟᱹᱵᱤᱱ ᱢᱟᱛᱚ ᱵᱟᱝ᱾ ᱵᱟᱝ᱾ ᱟᱹᱵᱤᱱ ᱫᱚ ᱦᱚᱦᱚ ᱟᱫᱮ ᱛᱟᱦᱮᱸ ᱦᱚᱦᱚ ᱟᱫᱮ ᱛᱟᱦᱮᱸ ᱞᱤᱧ ᱢᱤᱫᱴᱟᱝ ᱠᱟᱹᱢᱤ ᱨᱮ, ᱢᱤᱫᱴᱟᱝ ᱨᱟᱹᱥᱠᱟᱹ ᱨᱚᱢᱚᱡᱽ ᱵᱟᱠᱷᱨᱟ᱾ ᱟᱪᱪᱷᱟ, ᱨᱟᱹᱥᱠᱟᱹ ᱵᱟᱠᱷᱨᱟ, ᱨᱟᱹᱥᱠᱟᱹ ᱠᱮᱜᱼᱟ ᱞᱮ, ᱤᱱᱡᱚᱭ ᱪᱟᱵᱟᱭᱮᱱᱟ, ᱨᱩᱣᱟᱹᱲ ᱮᱱᱟ᱾ ᱨᱩᱣᱟᱹᱲ ᱡᱚᱠᱷᱟᱡ ᱦᱟᱸᱜ ᱟᱡ ᱮ ᱮᱠᱥᱤᱰᱮᱱᱴ᱾ ᱮᱠᱥᱤᱰᱮᱱᱴ᱾ ᱟᱪᱪᱷᱟ᱾ ᱮᱠᱥᱤᱰᱮᱱᱴ ᱮᱱᱟ ᱡᱩᱫᱤ᱾ ᱤᱧ ᱥᱩᱢᱩᱝ ᱫᱚ ᱵᱟᱹᱧ ᱛᱟᱦᱮᱸ ᱠᱟᱱᱟ, ᱟᱨᱦᱚᱸ ᱞᱮ ᱛᱟᱦᱮᱸ ᱠᱟᱱ ᱜᱮᱭᱟ, ᱯᱮ ᱯᱩᱱ ᱦᱚᱲ ᱞᱮ ᱛᱟᱦᱮᱸ ᱠᱟᱱᱟ᱾ ᱟᱪᱪᱷᱟ᱾ ᱟᱫᱚ ᱩᱱᱤ ᱨᱩᱣᱟᱹᱲ ᱠᱟᱱᱟᱭ, ᱨᱩᱣᱟᱹᱲ ᱡᱚᱠᱷᱚᱱ ᱮᱠᱥᱤᱰᱮᱱᱴ ᱮᱱᱟ, ᱡᱚᱠᱷᱚᱢ ᱮᱱᱟ, ᱪᱷᱟᱲᱚ ᱚᱱᱟ ᱫᱚ᱾ ᱡᱚᱠᱷᱚᱢ ᱮᱱᱟ, ᱵᱟᱠᱷᱟᱱ ᱟᱯᱮ ᱡᱟᱦᱟᱸ ᱛᱤᱱᱟᱹᱜ ᱜᱟᱛᱮ ᱜᱤᱫᱽᱨᱟᱹ ᱯᱮ ᱛᱟᱦᱮᱸ ᱠᱟᱱᱟ, ᱮᱭᱟ ᱫᱮ ᱟᱵᱚᱭᱤᱡ ᱜᱟᱛᱮ ᱜᱤᱫᱽᱨᱟᱹ ᱛᱟᱵᱚᱱ ᱚᱸᱰᱮ ᱤᱱᱟᱹ ᱯᱚᱨᱮ ᱰᱟᱠᱛᱚᱨ ᱠᱷᱟᱱᱟ ᱞᱮ ᱤᱫᱤ ᱠᱮᱫᱮᱭᱟ, ᱵᱮᱥ ᱠᱮᱫᱮᱭᱟᱞᱮ, ᱯᱷᱟᱨᱪᱟ ᱠᱮᱫᱮᱭᱟᱞᱮ᱾ ᱴᱷᱤᱠ ᱠᱟᱛᱷᱟ, ᱚᱱᱟ ᱫᱚ ᱟᱯᱮᱭᱟᱜ ᱠᱚᱨᱛᱚᱵᱽᱵᱚ ᱠᱟᱱᱟ᱾ ᱦᱳᱭ, ᱚᱱᱟ ᱠᱚᱨᱛᱚᱵᱽᱵᱚ ᱠᱟᱱᱟ᱾ ᱱᱤᱛᱚᱜ ᱚᱱᱟ ᱜᱟᱹᱰᱤ ᱦᱟᱸᱜ ᱥᱟᱨᱟᱭ ᱮᱢ ᱞᱮᱫ ᱫᱚᱭ, ᱚᱸᱰᱮ ᱦᱟᱸᱜ 30,000 ᱵᱤᱞ ᱟᱠᱟᱱᱟ, ᱚᱱᱟ 30,000 ᱱᱤᱛᱚᱜ ᱚᱠᱚᱭᱮ ᱮᱢᱚᱜᱼᱟᱭ? ᱚᱱᱟ ᱫᱚ ᱟᱡ ᱮ ᱮᱢᱚᱜᱼᱟ᱾ ᱟᱡ ᱮ ᱮᱢᱚᱜᱼᱟ ᱚᱱᱟ ᱫᱚ᱾ ᱦᱮᱸ? ᱚᱱᱟ ᱫᱚ ᱟᱡ ᱮ ᱮᱢᱚᱜᱼᱟ ᱥᱮ᱾ ᱟᱡ ᱮᱠᱥᱤᱰᱮᱱᱴ ᱠᱟᱜᱼᱟᱭ᱾ ᱟᱡ ᱮ ᱮᱠᱥᱤᱰᱮᱱᱴ ᱠᱟᱜᱼᱟ, ᱟᱡ ᱮ ᱮᱢᱚᱜᱼᱟ ᱥᱮ᱾ ᱟᱯᱮ ᱢᱟ ᱜᱚᱲᱚ ᱥᱚᱯᱚᱦᱚᱫ ᱞᱮᱠᱟᱛᱮ ᱟᱡ ᱢᱟᱯᱮ ᱵᱮᱥ ᱟᱠᱟᱫᱮᱭᱟ᱾ ᱵᱮᱥ ᱠᱮᱫᱟ᱾ ᱛᱚᱵᱮ ᱤᱧ ᱵᱚᱦᱚᱜ ᱟᱹᱰᱤ ᱜᱟᱱ ᱦᱟᱹᱥᱩᱧ ᱠᱟᱱᱟ, ᱵᱩᱡᱽ᱾ ᱦᱟᱹᱥᱩᱭᱮᱫ ᱢᱮ? ᱵᱚᱦᱚᱜ ᱱᱚᱣᱟ ᱠᱷᱟᱹᱛᱤᱨ ᱦᱟᱹᱥᱩᱧ ᱠᱟᱱᱟ, ᱚᱱᱟ ᱯᱩᱭᱥᱟᱹ ᱤᱧ ᱠᱚ ᱮᱢ ᱦᱚᱪᱚᱧ ᱠᱟᱱᱟ᱾ ᱡᱳᱨ ᱡᱚᱵᱚᱨ ᱥᱮ? ᱡᱳᱨ ᱡᱚᱵᱚᱨ ᱞᱮᱠᱟ ᱴᱟᱭᱤᱯ ᱜᱮ, ᱢᱮᱱᱫᱚ ᱪᱮᱫᱟᱜ ᱮᱢ ᱦᱚᱦᱚ ᱠᱟᱣᱫᱮᱭᱟ, ᱚᱱᱟ ᱠᱷᱟᱹᱛᱤᱨ ᱟᱢ ᱜᱮ ᱮᱢᱚᱜ ᱢᱮ᱾ ᱛᱚ ᱦᱚᱦᱚ ᱦᱚᱲᱟᱜ ᱱᱚᱰᱮ ᱵᱷᱩᱞ ᱦᱮᱱᱟᱜᱼᱟ ᱠᱤ? ᱡᱩᱫᱤ ᱦᱚᱦᱚ ᱦᱚᱲᱟᱜ ᱵᱷᱩᱞ ᱢᱮᱱᱟᱜᱼᱟ, ᱛᱚᱵᱮ ᱩᱱᱤ ᱡᱚ ᱵᱟᱯᱞᱟ ᱠᱚᱲᱟ ᱡᱟᱦᱟᱸᱭ ᱵᱟᱯᱞᱟᱜ ᱠᱟᱱᱟᱭ, ᱵᱟᱯᱞᱟ ᱫᱟᱠᱟ ᱡᱚᱢ ᱵᱚᱱ ᱪᱟᱞᱟᱣ ᱨᱩᱣᱟᱹᱲ ᱡᱚᱠᱷᱚᱱ ᱵᱚᱱ ᱮᱠᱥᱤᱰᱮᱱᱴᱟ, ᱵᱟᱯᱞᱟ ᱠᱚᱲᱟ ᱯᱩᱭᱥᱟᱹᱭ ᱮᱢᱚᱜᱼᱟ? ᱵᱟᱝᱟ᱾ ᱩᱱᱤ ᱡᱚ ᱠᱩᱢᱩᱴ ᱠᱚᱲᱟ ᱡᱟᱦᱟᱸᱭ ᱡᱟᱛᱨᱟ ᱠᱚᱨᱟᱣ ᱦᱚᱪᱚᱭᱮᱫ ᱛᱟᱦᱮᱸᱜᱼᱟᱭ, ᱡᱟᱛᱨᱟ ᱧᱮᱧᱮᱞ ᱵᱚᱱ ᱪᱟᱞᱟᱣ ᱨᱩᱣᱟᱹᱲ ᱡᱚᱠᱷᱚᱱ ᱵᱚᱱ ᱮᱠᱥᱤᱰᱮᱱᱴᱟ, ᱩᱱᱤ ᱡᱟᱛᱨᱟ ᱠᱩᱢᱩᱴ ᱠᱚᱲᱟᱭ ᱮᱢᱚᱜᱼᱟᱭ ᱯᱩᱭᱥᱟᱹ? ᱵᱟᱭ ᱮᱢᱚᱜᱼᱟ᱾ ᱵᱟᱭ ᱮᱢᱚᱜᱼᱟᱭ᱾ ᱡᱟᱦᱟᱸᱭ ᱫᱩᱞᱟᱹᱲ ᱜᱟᱛᱮ ᱦᱚᱦᱚᱣᱟᱫᱤᱧ ᱛᱟᱦᱮᱸᱜᱼᱟ ᱧᱮᱯᱮᱞᱚᱜ, ᱨᱩᱣᱟᱹᱲ ᱡᱚᱠᱷᱚᱱ ᱤᱧ ᱮᱠᱥᱤᱰᱮᱱᱴᱟ, ᱩᱱᱤ ᱫᱩᱞᱟᱹᱲ ᱜᱟᱛᱮ ᱜᱮ ᱨᱤᱠᱥ ᱮ ᱦᱟᱛᱟᱣᱟ? ᱵᱟᱝᱟ᱾ ᱵᱟᱭ ᱦᱟᱛᱟᱣᱟ᱾ ᱛᱚᱵᱮ ᱫᱚ ᱟᱵᱚᱨᱮᱱ ᱯᱮᱲᱟ ᱦᱮᱱᱟᱜ ᱠᱚᱣᱟ ᱥᱟᱺᱜᱤᱧ ᱨᱮ, ᱥᱟᱺᱜᱤᱧ ᱨᱮ᱾ ᱚᱸᱰᱮ ᱵᱷᱟᱸᱰᱟᱱ ᱩᱢᱩᱜ ᱵᱚᱱ ᱪᱟᱞᱟᱣ ᱠᱟᱱᱟ, ᱨᱩᱣᱟᱹᱲ ᱡᱚᱠᱷᱚᱱ ᱵᱚᱱ ᱮᱠᱥᱤᱰᱮᱱᱴᱟ, ᱩᱱᱠᱩ ᱯᱮᱲᱟ ᱦᱚᱲ ᱠᱚ ᱮᱢᱚᱜᱼᱟ? ᱵᱟᱝᱟ, ᱵᱟᱠᱚ ᱮᱢᱚᱜᱼᱟ᱾ ᱵᱟᱠᱚ ᱮᱢᱚᱜᱼᱟ᱾ ᱵᱟᱠᱚ, ᱢᱤᱫ ᱯᱩᱭᱥᱟᱹ ᱵᱟᱠᱚ ᱮᱢᱚᱜᱼᱟ᱾ ᱛᱚᱵᱮ ᱫᱚ ᱱᱚᱰᱮ ᱫᱚ ᱯᱷᱟᱭᱱᱟᱞ ᱵᱟᱰᱟᱭᱮᱱᱟ, ᱱᱚᱰᱮ ᱫᱚ ᱦᱚᱦᱚ ᱦᱚᱲᱟᱜ ᱫᱚ ᱵᱷᱩᱞ ᱫᱚ ᱵᱟᱹᱱᱩᱜᱼᱟ᱾ ᱵᱟᱹᱪᱩᱜᱼᱟ᱾ ᱦᱮᱸ? ᱵᱟᱹᱱᱩᱜᱼᱟ᱾ ᱤᱧᱟᱹᱜ ᱦᱤᱥᱟᱹᱵ ᱫᱚ ᱦᱚᱦᱚ ᱦᱚᱲᱟᱜ ᱵᱷᱩᱞ ᱫᱚ ᱵᱟᱹᱪᱩᱜᱼᱟ᱾ ᱵᱟᱹᱱᱩᱜᱼᱟ᱾ ᱱᱚᱜᱼᱚᱭ ᱱᱚᱣᱟ ᱡᱟᱦᱟᱸᱭ ᱮᱠᱥᱤᱰᱮᱱᱴ ᱟᱠᱟᱫ ᱩᱱᱤᱭᱟᱜ ᱜᱮ ᱵᱷᱩᱞ ᱫᱚ, ᱤᱧᱟᱹᱜ ᱦᱤᱥᱟᱹᱵ ᱛᱮ᱾ ᱱᱚᱜᱼᱚᱭ ᱱᱚᱣᱟ ᱠᱟᱛᱷᱟ ᱜᱮ ᱟᱞᱮᱭᱟᱜ ᱢᱚᱛᱟᱢᱚᱛ ᱛᱮ ᱦᱩᱭᱩᱜ ᱠᱟᱱᱟ, ᱟᱞᱮᱭᱟᱜ ᱢᱚᱛᱟᱢᱚᱛ ᱛᱮ ᱦᱩᱭᱩᱜ ᱠᱟᱱᱟ, ᱦᱚᱦᱚ ᱦᱚᱲᱟᱜ ᱫᱚ ᱵᱷᱩᱞ ᱵᱟᱹᱱᱩᱜᱼᱟ᱾ ᱡᱟᱦᱟᱸᱭ ᱮᱠᱥᱤᱰᱮᱱᱴ ᱠᱟᱜᱼᱟᱭ, ᱩᱱᱤᱭᱟᱜ ᱜᱮ ᱵᱷᱩᱞ ᱫᱚ᱾ ᱩᱱᱤ ᱜᱮ ᱚᱱᱟ 30,000 ᱮᱢ ᱠᱟᱛᱮ ᱫᱚ ᱜᱟᱹᱰᱤ ᱫᱚᱭ ᱟᱹᱜᱩᱭᱟ᱾ ᱱᱚᱰᱮ ᱡᱚ ᱦᱚᱦᱚ ᱦᱚᱲ ᱠᱚ ᱫᱚᱥᱮ ᱠᱟᱱᱟ, ᱟᱞᱮᱭᱟᱜ ᱢᱚᱱᱮ ᱛᱮᱢᱟ ᱦᱟᱸᱜ ᱦᱚᱦᱚ ᱦᱚᱲᱟᱜ ᱵᱷᱩᱞ ᱵᱟᱹᱱᱩᱜᱼᱟ᱾ ᱟᱯᱮ ᱪᱮᱫ ᱯᱮ ᱰᱤᱥᱟᱭᱤᱰ ᱮᱫ ᱛᱟᱵᱚᱱᱟ? ᱦᱚᱦᱚ ᱦᱚᱲᱟᱜ ᱵᱷᱩᱞ ᱠᱤ? ᱟᱨ ᱡᱩᱫᱤ ᱦᱚᱦᱚ ᱦᱚᱲᱟᱜ ᱵᱷᱩᱞ ᱢᱮᱱᱟᱜᱼᱟ, ᱩᱭᱦᱟᱹᱨ ᱛᱮ ᱞᱟᱹᱭᱟᱵᱚᱱ, ᱛᱚᱵᱮ ᱢᱟ ᱡᱟᱦᱟᱸ ᱛᱤᱱᱟᱹᱜ ᱡᱟᱭᱜᱟ ᱨᱮᱜᱮ ᱡᱟᱦᱟᱸ ᱛᱤᱱᱟᱹᱜ ᱦᱚᱲ ᱜᱮᱠᱚ ᱦᱚᱦᱚ ᱟᱵᱚᱱ ᱠᱟᱱᱟ, ᱛᱚᱵᱮ ᱢᱟ ᱡᱷᱚᱛᱚ ᱨᱤᱠᱥ ᱩᱱᱠᱩ ᱜᱮᱠᱚ ᱦᱟᱛᱟᱣᱟ᱾ ᱦᱮᱸ, ᱡᱟᱦᱟᱱᱟᱜ ᱮᱴᱠᱮᱴᱚᱬᱮ ᱨᱮ᱾ ᱚᱱᱟ ᱠᱷᱟᱹᱛᱤᱨ ᱤᱧ ᱯᱩᱨᱟᱹ ᱰᱤᱯᱨᱮᱥᱚᱱ ᱛᱤᱧ ᱪᱟᱞᱟᱜ ᱠᱟᱱᱟ ᱵᱟᱹᱭ ᱵᱟᱹᱭ ᱛᱮ, ᱪᱮᱫᱟᱜ ᱥᱮ 30,000 ᱴᱟᱠᱟ ᱱᱚᱰᱮ ᱠᱚ ᱞᱟᱹᱭ ᱞᱮᱠᱷᱟᱱ ᱫᱚ ᱢᱤᱫ ᱥᱮᱱ ᱛᱮᱠᱚ ᱯᱷᱟᱭᱤᱱᱤᱧ ᱠᱟᱱᱟ᱾ ᱱᱚᱣᱟ ᱫᱚ ᱢᱤᱫ ᱥᱮᱱ ᱛᱮᱠᱚ ᱯᱷᱟᱭᱤᱱ, 30,000 ᱯᱷᱟᱭᱤᱱ, ᱪᱮᱫᱟᱜ ᱥᱮ ᱚᱸᱰᱮ ᱵᱤᱞ ᱟᱠᱟᱱᱟ 30,000, ᱤᱧ ᱜᱮ ᱮᱢ ᱠᱚ ᱢᱤᱛᱟᱹᱧ ᱠᱟᱱᱟ ᱡᱮ ᱟᱢ ᱜᱮ ᱮᱢᱚᱜ ᱢᱮ ᱚᱱᱟ 30,000᱾ ᱛᱚ ᱪᱮᱫ ᱪᱤᱠᱟᱹ ᱦᱩᱭᱩᱜᱼᱟ? ᱤᱧ ᱵᱚᱦᱚᱜ ᱠᱷᱟᱨᱟᱯ ᱟᱠᱟᱱ ᱛᱤᱧᱟᱹ, ᱪᱮᱫ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ᱾ 30,000 ᱢᱟᱱᱮ ᱱᱚᱣᱟ ᱢᱟ ᱦᱟᱸᱜ ᱯᱩᱭᱥᱟᱹ ᱠᱟᱛᱷᱟ ᱥᱮ, ᱯᱩᱭᱥᱟᱹ ᱫᱚ ᱦᱟᱸᱜ ᱚᱠᱚᱭ ᱦᱚᱸ ᱯᱩᱭᱥᱟᱹ ᱫᱟᱨᱮ ᱫᱚ, ᱴᱟᱠᱟ ᱫᱟᱨᱮ ᱫᱚ ᱵᱟᱠᱚ ᱞᱟᱜᱟᱣ ᱠᱟᱜᱼᱟ᱾ ᱜᱚᱫ ᱟᱹᱜᱩᱭᱟ ᱠᱚ, ᱮᱢᱚᱜ ᱟᱠᱚ᱾ 30,000 ᱫᱚ ᱥᱩᱨ ᱮᱢᱟᱣᱩᱱᱴ ᱫᱚ ᱵᱟᱝ ᱠᱟᱱᱟ, ᱵᱩᱡᱷᱟᱹᱣ? ᱟᱹᱰᱤ ᱢᱟᱨᱟᱝ ᱮᱢᱟᱣᱩᱱᱴ ᱠᱟᱱᱟ᱾ ᱚᱱᱟ ᱠᱷᱟᱹᱛᱤᱨ ᱟᱹᱰᱤ ᱠᱚᱥᱴᱚ ᱦᱚᱸ ᱵᱩᱡᱷᱟᱹᱜ ᱠᱟᱱᱟ ᱩᱱᱟᱹᱜ ᱴᱟᱠᱟ ᱮᱢ᱾ ᱟᱫᱚ ᱡᱚᱠᱷᱚᱱ ᱚᱱᱠᱟ ᱠᱚ ᱯᱨᱮᱥᱚᱨᱤᱧ ᱠᱟᱱᱟ, ᱟᱫᱚ ᱤᱧ ᱦᱚᱸ ᱢᱚᱱᱮ ᱢᱚᱱᱮ ᱛᱤᱧ ᱞᱟᱹᱭᱮᱜᱼᱟ, ᱚᱠᱟ ᱠᱷᱚᱡ ᱫᱷᱟᱨ ᱩᱫᱷᱟᱹᱨ ᱠᱟᱛᱮ ᱡᱟᱦᱟᱸ ᱞᱮᱠᱟ ᱨᱤᱧ ᱮᱢᱟ, ᱟᱨ ᱡᱩᱫᱤᱧ ᱮᱢᱟ, ᱤᱧᱟᱹᱜ ᱵᱷᱩᱞ ᱪᱮᱫ ᱤᱧ ᱮᱢᱟ? ᱡᱟᱦᱟᱸᱭ ᱵᱷᱩᱞᱟ, ᱡᱟᱦᱟᱸᱭ ᱵᱷᱩᱞᱟ ᱛᱚᱵᱮ ᱛᱚ ᱩᱱᱤ ᱫᱚ ᱮᱢᱚᱜᱼᱟ᱾ ᱡᱩᱫᱤ ᱵᱷᱩᱞ ᱵᱟᱹᱪᱩᱜᱼᱟ, ᱩᱱᱤ ᱫᱚ ᱪᱮᱫᱟᱜ ᱮᱢᱚᱜᱼᱟ? ᱟᱨ ᱩᱱᱤ ᱡᱟᱦᱟᱸᱭ ᱵᱷᱩᱞ ᱠᱟᱜᱼᱟᱭ, ᱩᱱᱤ ᱦᱚᱸ ᱡᱩᱫᱤ ᱴᱷᱤᱠᱟᱹ ᱫᱟᱲᱮᱭᱟ ᱠᱮᱭᱟᱭ ᱡᱮ ᱮᱠᱪᱩᱭᱮᱞᱤ ᱱᱚᱣᱟ ᱵᱷᱩᱞ ᱫᱚ ᱤᱧᱟᱹᱜ ᱠᱟᱱᱟ᱾ ᱟᱪᱪᱷᱟ ᱜᱚᱝᱠᱮ, ᱟᱵᱚ ᱢᱟ ᱢᱮᱥᱟ ᱠᱟᱛᱮᱫ ᱵᱚᱱ ᱪᱟᱞᱟᱣ ᱞᱮᱱᱟ᱾ ᱪᱟᱞᱟᱣ ᱞᱮᱱᱟ᱾ ᱫᱮ ᱛᱚᱵᱮ ᱢᱮᱥᱟ ᱠᱟᱛᱮᱫ ᱜᱮ ᱠᱟᱹᱴᱤᱡ ᱠᱟᱹᱴᱤᱡ ᱵᱚᱱ ᱜᱚᱲᱚᱣᱟᱹᱧᱟ᱾ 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 ᱡᱟᱦᱟᱸᱭ ᱜᱟᱹᱰᱤ ᱵᱚᱱ ᱥᱚᱢᱵᱷᱚᱵ᱾ ᱡᱟᱦᱟᱸ ᱛᱤᱱᱟᱹᱜ ᱥᱚᱢᱵᱷᱚᱵ ᱜᱚᱲᱚᱣᱟᱹᱧ ᱯᱮ, ᱟᱨ ᱚᱱᱟᱧ ᱚᱰᱚᱠᱟ᱾ ᱚᱱᱟ ᱦᱚᱸ ᱵᱟᱝ᱾ ᱚᱱᱟ ᱦᱚᱸ ᱵᱟᱝ᱾ ᱵᱷᱩᱞ ᱫᱚ ᱟᱢᱟᱜ ᱜᱮ, ᱦᱚᱦᱚ ᱦᱚᱲᱟᱜ ᱜᱮ, ᱟᱢ ᱜᱮ ᱟᱹᱜᱩᱭ ᱢᱮ ᱜᱟᱹᱰᱤ ᱫᱚ᱾ ᱚᱱᱠᱟ ᱧᱚᱜ ᱵᱩᱡᱷᱟᱹᱜ ᱠᱟᱱᱟ᱾ ᱚᱱᱠᱟ ᱵᱩᱡᱷᱟᱹᱜ ᱠᱟᱱᱟ, ᱡᱤᱱᱤᱥᱴᱟ ᱚᱱᱠᱟ ᱧᱮᱞ ᱧᱟᱢᱚᱜ ᱠᱟᱱᱟ᱾ ᱰᱤᱯᱨᱮᱥᱚᱱ ᱛᱤᱧ ᱪᱟᱞᱟᱜ ᱠᱟᱱᱟ, ᱟᱹᱰᱤ ᱠᱚᱥᱴᱚᱧ ᱵᱩᱡᱷᱟᱹᱣᱮᱫᱼᱟ ᱩᱱᱟᱹᱜ ᱴᱟᱠᱟ ᱨᱮ᱾ ᱛᱚᱵᱮ ᱱᱤᱛᱚᱜ ᱪᱮᱫ ᱪᱤᱠᱟ ᱦᱩᱭᱩᱜᱼᱟ? ᱪᱮᱫ ᱱᱩᱠᱩ ᱪᱤᱠᱟᱹ ᱦᱩᱭᱩᱜᱼᱟ? ᱫᱤᱥᱚᱢ ᱦᱚᱲ ᱥᱟᱢᱟᱝ ᱨᱮ, ᱫᱤᱥᱚᱢ ᱦᱚᱲ ᱴᱷᱮᱡ ᱠᱷᱚᱡ ᱚᱱᱮ ᱡᱮ ᱤᱧ ᱡᱮ ᱟᱹᱰᱤ ᱫᱤᱱ ᱢᱟᱱᱮ ᱜᱤᱛᱤᱡ ᱡᱚᱠᱷᱚᱡ ᱤᱧ ᱩᱭᱦᱟᱹᱨᱮᱜᱼᱟ, ᱵᱷᱩᱞ ᱤᱧᱟᱹᱜ ᱦᱮᱱᱟᱜᱼᱟ ᱠᱤ? ᱚᱱᱮ ᱡᱮ ᱵᱟᱹᱧ ᱯᱷᱟᱭᱱᱟᱞ ᱫᱟᱲᱮᱭᱟᱜ ᱠᱟᱱ ᱫᱚ, ᱚᱱᱟ ᱫᱤᱥᱚᱢ ᱦᱚᱲ ᱡᱟᱦᱟᱸ ᱠᱚ ᱠᱚᱢᱮᱱᱴᱟ, ᱢᱮᱠᱥᱤᱢᱟᱢ ᱠᱚᱢᱮᱱᱴ ᱤᱧ ᱧᱮᱞᱟ, ᱚᱠᱟ ᱪᱮᱛᱟᱱ ᱨᱮᱠᱚ ᱠᱚᱢᱮᱱᱴ ᱠᱟᱜᱼᱟ, ᱚᱱᱟ ᱜᱮ ᱵᱷᱩᱞ ᱫᱚ ᱦᱟᱸᱜ, ᱚᱱᱟ ᱜᱮ ᱦᱟᱸᱜ ᱵᱟᱲᱟᱭᱚᱜᱼᱟ ᱩᱱᱤ ᱦᱚᱲᱟᱜ ᱵᱷᱩᱞ᱾ ᱦᱚᱦᱚ ᱦᱚᱲᱟᱜ ᱵᱷᱩᱞ ᱥᱮ ᱩᱱᱤ ᱮᱠᱥᱤᱰᱮᱱᱴ ᱠᱟᱜ ᱫᱚᱭ ᱩᱱᱤ ᱦᱚᱲᱟᱜ ᱵᱷᱩᱞ᱾ ᱱᱚᱰᱮ ᱵᱷᱩᱞ ᱫᱚ ᱚᱠᱚᱭᱟᱜ? ᱛᱚ ᱟᱞᱮᱭᱟᱜ ᱩᱭᱦᱟᱹᱨ ᱛᱮ ᱡᱟᱦᱟᱸ ᱞᱮ ᱩᱭᱦᱟᱹᱨ ᱠᱮᱜᱼᱟ, ᱚᱱᱟ ᱢᱟᱞᱮ ᱞᱟᱹᱭ ᱠᱮᱜᱼᱟ᱾ ᱞᱟᱹᱭ ᱠᱮᱜᱼᱟ᱾ ᱟᱯᱮ ᱪᱮᱫ ᱯᱮ ᱩᱭᱦᱟᱹᱨ? ᱟᱯᱮᱭᱟᱜ ᱩᱭᱦᱟᱹᱨ ᱛᱮ ᱟᱞᱮ ᱫᱚ ᱢᱤᱫᱴᱷᱮᱱ ᱢᱮᱱᱟᱜ ᱞᱮᱭᱟ, ᱵᱟᱠᱷᱟᱱ ᱯᱮ ᱢᱮᱱᱟ ᱱᱩᱠᱩ ᱫᱚ ᱢᱤᱫᱴᱷᱮᱱ ᱫᱩᱲᱩᱵ ᱢᱤᱫ ᱠᱟᱛᱮ ᱱᱟᱦᱟᱜ ᱠᱚ ᱨᱚᱯᱚᱲ ᱟᱠᱟᱱᱟ, ᱯᱞᱟᱱ ᱠᱟᱛᱮ ᱱᱟᱦᱟᱜ ᱱᱚᱣᱟ ᱠᱚ ᱢᱮᱱᱮᱜᱼᱟ᱾ ᱛᱚ ᱟᱞᱮᱭᱟᱜ ᱠᱟᱛᱷᱟ ᱫᱚ ᱪᱷᱟᱰᱚ, ᱟᱯᱮ ᱡᱟᱦᱟᱸ ᱛᱤᱱᱟᱹᱜ, ᱟᱞᱮ ᱢᱟ ᱱᱚᱰᱮ ᱛᱤᱱᱟᱹᱜ ᱱᱩᱠᱤᱱ ᱜᱚᱝᱠᱮ ᱛᱤᱠᱤᱱ ᱵᱟᱫᱮ ᱟᱞᱮ ᱯᱮ ᱦᱚᱲ, ᱯᱮ ᱦᱚᱲ᱾ ᱟᱞᱮ ᱯᱮ ᱦᱚᱲᱟᱜ ᱱᱚᱰᱮ ᱢᱟ ᱥᱟᱡᱮᱥᱚᱱ ᱞᱮ ᱮᱢ ᱠᱮᱜᱼᱟ᱾ ᱟᱯᱮ ᱢᱟ ᱞᱟᱠᱷ ᱞᱟᱠᱷ ᱦᱚᱲ ᱯᱮ ᱧᱮᱞᱟ᱾ ᱞᱟᱠᱷ ᱞᱟᱠᱷ ᱦᱚᱲ ᱯᱮ ᱧᱮᱞᱟ, ᱞᱟᱠᱷ ᱞᱟᱠᱷ ᱦᱚᱲ ᱵᱷᱤᱛᱨᱤ ᱠᱷᱚᱱᱟᱜ ᱡᱟᱦᱟᱸᱭᱟᱜ ᱢᱚᱱᱮ ᱨᱮ ᱡᱟᱦᱟᱸ ᱦᱤᱡᱩᱜ ᱠᱟᱱᱟ, ᱡᱟᱦᱟᱸ ᱦᱤᱡᱩᱜ ᱠᱟᱱᱟ, ᱚᱱᱟ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚ ᱞᱮᱯᱮ᱾ ᱟᱨ ᱚᱠᱟ ᱯᱟᱥᱴᱟ ᱵᱷᱳᱴᱤᱝ ᱰᱷᱮᱨ ᱦᱩᱭᱩᱜ ᱠᱟᱱᱟ, ᱚᱱᱟ ᱜᱮ ᱥᱟᱹᱨᱤ ᱢᱮᱱᱛᱮ ᱱᱟᱦᱟᱜ ᱞᱮ ᱯᱟᱹᱛᱭᱟᱹᱜᱼᱟ ᱱᱟᱦᱟᱜ᱾ ᱵᱟᱥ, ᱤᱱᱟᱹ ᱯᱚᱨᱮ ᱦᱟᱱᱛᱮᱱᱟᱜ ᱥᱴᱮᱯ ᱫᱚ ᱦᱟᱸᱜ ᱢᱟᱲᱟᱝ ᱥᱮᱫ ᱞᱮ ᱢᱟᱲᱟᱝ ᱥᱮᱫ ᱱᱟᱦᱟᱜ ᱵᱚ ᱪᱟᱞᱟᱜᱼᱟ᱾ ᱱᱚᱣᱟ ᱫᱚ ᱨᱤᱭᱮᱞ ᱥᱴᱳᱨᱤ ᱠᱟᱱᱟ, ᱟᱞᱮ ᱥᱟᱞᱟᱜ ᱦᱩᱭ ᱟᱠᱟᱱᱟ, ᱤᱧ ᱥᱟᱞᱟᱜ ᱥᱯᱮᱥᱟᱞᱤ ᱱᱚᱜᱼᱚᱭ ᱱᱚᱝᱠᱟ ᱯᱨᱮᱥᱚᱨ ᱦᱤᱡᱩᱜ ᱠᱷᱟᱱ ᱜᱮ ᱠᱟᱹᱴᱤᱡ ᱤᱧ ᱰᱤᱥᱴᱟᱵᱽ ᱧᱚᱜᱚᱜ ᱠᱟᱱᱟ, ᱢᱟᱭᱤᱱᱰ ᱠᱚ ᱵᱟᱭ ᱠᱟᱹᱢᱤ ᱫᱟᱲᱮᱭᱟᱜᱼᱟ᱾ ᱢᱤᱫ ᱦᱚᱲ ᱢᱟᱱᱮ ᱵᱤᱱᱟᱹ ᱵᱷᱩᱞ ᱛᱟᱦᱮᱸ ᱛᱩᱞᱩᱡ ᱡᱩᱫᱤ ᱢᱤᱫ ᱦᱚᱲᱤᱧ ᱢᱮᱛᱟᱭᱟ, "ᱮᱭ ᱟᱢ ᱫᱚ 50,000 ᱮᱢ ᱦᱩᱭᱩᱜ ᱛᱟᱢ ᱜᱮᱭᱟ, ᱟᱢᱮᱢ ᱵᱷᱩᱞ ᱠᱟᱜ ᱜᱮᱭᱟ", ᱩᱱᱤ ᱪᱤᱠᱟᱹᱛᱮ ᱮᱢᱚᱜᱼᱟᱭ? ᱵᱷᱩᱞ ᱛᱟᱦᱮᱱ ᱠᱷᱟᱱ ᱢᱤᱫ ᱦᱚᱲ ᱵᱟᱢ ᱢᱚᱰᱚᱨ ᱠᱟᱭᱟ, ᱩᱱᱤ ᱢᱚᱰᱚᱨᱟᱨ ᱠᱚ ᱫᱚᱥᱟᱢᱟ᱾ ᱟᱢ ᱠᱚ ᱢᱮᱛᱟᱢᱟ, "ᱟᱢ ᱱᱩᱭᱮᱢ ᱢᱚᱰᱚᱨ ᱠᱟᱫᱮᱭᱟ, ᱟᱢ ᱡᱩᱨᱤᱢᱟᱱᱟ ᱮᱢᱚᱜ ᱢᱮ 50,000᱾" ᱟᱢ ᱢᱟ ᱪᱷᱩᱨᱤ ᱦᱚᱸ ᱵᱟᱢ ᱥᱟᱵ ᱠᱟᱜ᱾ ᱪᱷᱩᱨᱤ ᱵᱟᱹᱧ ᱥᱟᱵ ᱟᱠᱟᱫ, ᱟᱡ ᱥᱩᱨ ᱵᱟᱹᱧ ᱪᱟᱞᱟᱣ ᱟᱠᱟᱱᱟ, ᱟᱡ ᱥᱩᱨ ᱵᱟᱹᱧ ᱜᱚᱡ ᱟᱠᱟᱫᱟ, ᱤᱧ ᱪᱤᱠᱟᱹᱛᱤᱧ ᱫᱚᱥᱚᱜᱼᱟ? ᱪᱤᱠᱟᱹᱛᱮᱢ ᱫᱚᱥᱚᱜᱼᱟ? ᱟᱨ ᱪᱤᱠᱟᱹᱛᱤᱧ ᱮᱢᱚᱜᱼᱟ ᱯᱩᱭᱥᱟᱹ ᱫᱚ? ᱚᱱᱟ ᱦᱩᱭᱩᱜ ᱠᱟᱱᱟ ᱠᱟᱛᱷᱟ᱾ ᱛᱚ ᱱᱚᱜᱼᱚᱭ ᱯᱮ ᱟᱸᱡᱚᱢ ᱠᱮᱫ ᱛᱟᱵᱚᱱᱟ, ᱛᱚ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚ ᱞᱮᱭᱟ᱾ ᱱᱤᱦᱟᱹᱛᱤ, ᱱᱤᱦᱟᱹᱛᱤ, ᱟᱞᱮ ᱯᱟᱦᱴᱟ ᱠᱷᱚᱱ ᱱᱤᱦᱟᱹᱛᱤ ᱨᱤᱠᱩᱭᱮᱥᱴ ᱡᱟᱦᱟᱸᱭ ᱦᱚᱸ ᱧᱮᱞ ᱟᱯᱮ, ᱟᱞᱚ ᱯᱮ ᱥᱠᱤᱯᱟ᱾ ᱡᱩᱫᱤ ᱟᱯᱮ ᱵᱟᱯᱮ ᱚᱞ ᱫᱟᱲᱮᱭᱟᱜ ᱠᱟᱱᱟ, ᱚᱠᱚᱭ ᱚᱞ ᱞᱮᱫᱟᱭ ᱩᱱᱤ ᱞᱟᱹᱭᱟᱭ ᱯᱮ, "ᱵᱷᱟᱹᱭ, ᱱᱚᱣᱟ ᱪᱮᱛᱟᱱ ᱨᱮ ᱱᱚᱣᱟ ᱞᱟᱹᱭ ᱥᱟᱱᱟᱧ ᱠᱟᱱᱟ, ᱱᱚᱰᱮ ᱚᱞ ᱜᱚᱫ ᱠᱟᱜ ᱢᱮ᱾" ᱚᱱᱠᱟ ᱠᱟᱛᱮ ᱨᱮᱦᱚᱸ ᱠᱚᱢᱮᱱᱴ ᱚᱱᱠᱟ ᱠᱟᱛᱮ ᱨᱮᱦᱚᱸ ᱡᱟᱦᱟᱸ ᱛᱤᱱᱟᱹᱜ ᱦᱚᱲ ᱯᱮ ᱧᱮᱞᱮᱜᱼᱟ, ᱪᱮᱫᱟᱜ ᱥᱮ ᱯᱨᱟᱭ 70% ᱦᱚᱲ ᱫᱚ ᱱᱤᱦᱟᱹᱛᱤ ᱜᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱴᱷᱤᱠ ᱜᱮᱭᱟ, ᱛᱚᱵᱮ ᱢᱤᱫᱴᱟᱝ ᱟᱹᱰᱤ ᱢᱟᱨᱟᱝ ᱮᱴᱠᱮᱴᱚᱬᱮ ᱯᱨᱚᱵᱞᱮᱢ, ᱟᱹᱰᱤ ᱮᱴᱠᱮᱴᱚᱬᱮ ᱞᱮ ᱧᱩᱨ ᱟᱠᱟᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮᱞᱮ ᱢᱩᱪᱟᱹᱫᱮᱜᱼᱟ᱾ ᱟᱨ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾